ᱠᱟᱛᱷᱟ ᱨᱮᱠᱚ ᱞᱟᱹᱭᱟ, ᱪᱟᱥ ᱠᱟᱹᱢᱤ ᱚᱥᱚᱞᱟᱜ, ᱵᱟᱹᱱᱤᱡ ᱵᱮᱯᱟᱨ ᱫᱚᱥᱟᱨᱟᱜ᱾ ᱛᱚᱵᱮ ᱢᱚᱱᱮ ᱢᱩᱠᱨᱩᱲ ᱠᱟᱛᱮ ᱡᱟᱦᱟᱱᱟᱜ ᱜᱮᱢ ᱠᱟᱹᱢᱤ ᱞᱮᱠᱷᱟᱱ ᱢᱤᱫ ᱫᱤᱱ ᱵᱟᱝ ᱢᱤᱫ ᱫᱤᱱᱮᱢ ᱥᱟᱹᱯᱨᱩᱱᱚᱜ ᱜᱮᱭᱟ᱾ ᱱᱚᱣᱟ ᱞᱮᱠᱟᱱ ᱫᱟᱹᱭᱠᱟᱹ ᱠᱤᱱ ᱛᱤᱸᱜᱩ ᱟᱠᱟᱱᱟ ᱵᱷᱚᱸᱡᱽ ᱦᱚᱱᱚᱛ ᱠᱩᱥᱢᱤ ᱵᱚᱱᱚᱛ ᱵᱟᱱᱟᱜᱟᱡᱟᱲ ᱟᱹᱛᱩ ᱨᱤᱱ ᱢᱟᱹᱱᱤᱡ ᱥᱩᱞᱳᱪᱚᱱᱟ ᱢᱟᱨᱰᱤ ᱛᱤᱠᱤᱱ᱾ ᱱᱩᱠᱤᱱ ᱫᱚ ᱵᱷᱟᱹᱜᱤ ᱚᱞᱚᱜ ᱯᱟᱲᱦᱟᱣ ᱠᱟᱛᱮ ᱵᱟᱹᱱᱤᱡ ᱵᱮᱯᱟᱨ ᱥᱮᱫ ᱠᱤᱱ ᱢᱚᱦᱰᱟ ᱟᱠᱟᱱᱟ᱾ ᱛᱚᱵᱮ ᱵᱟᱯᱞᱟ ᱠᱟᱛᱮ ᱵᱟᱱᱟ ᱦᱚᱲ ᱜᱮ ᱪᱟᱹᱠᱨᱤ ᱯᱟᱹᱪᱷᱞᱟᱹ ᱨᱮ ᱵᱟᱝ ᱠᱤᱱ ᱥᱮᱱ ᱞᱮᱱᱟ ᱪᱤ ᱪᱟᱥ ᱠᱟᱹᱢᱤ ᱯᱟᱦᱴᱟ ᱦᱚᱸ ᱵᱟᱝ ᱠᱤᱱ ᱥᱮᱱ ᱞᱮᱱᱟ᱾ ᱱᱩᱠᱤᱱ ᱫᱚ ᱵᱟᱹᱱᱤᱡ ᱵᱮᱯᱟᱨ ᱠᱤᱱ ᱢᱚᱦᱰᱟ ᱞᱮᱱᱟ ᱟᱨ ᱛᱮᱦᱮᱧ ᱮᱭᱟᱭ ᱜᱚᱴᱟᱝ ᱜᱟᱹᱭ ᱟᱹᱥᱩᱞ ᱠᱟᱛᱮ ᱛᱚᱣᱟ ᱵᱮᱯᱟᱨ ᱨᱮᱠᱤᱱ ᱥᱟᱹᱯᱨᱩᱱ ᱟᱠᱟᱱᱟ᱾ ᱱᱚᱣᱟ ᱞᱮᱠᱟᱱ ᱠᱟᱹᱢᱤ ᱦᱚᱨᱟ ᱨᱮᱠᱤᱱ ᱥᱟᱹᱯᱨᱩᱱ ᱟᱠᱟᱱ ᱠᱷᱟᱹᱛᱤᱨ ᱥᱟᱱᱟᱢ ᱛᱟᱞᱟᱨᱮ ᱫᱟᱹᱭᱠᱟᱹ ᱜᱮᱠᱤᱱ ᱛᱤᱸᱜᱩ ᱟᱠᱟᱱᱟ᱾ ᱯᱩᱭᱥᱟᱹ ᱨᱮᱱᱟᱝ ᱟᱱᱟᱴ ᱦᱮᱡ ᱞᱮᱱᱠᱷᱟᱱ ᱫᱚ ᱪᱮᱫ ᱛᱤᱧ ᱯᱩᱭᱥᱟᱹᱭᱟ, ᱚᱱᱟ ᱪᱤᱱᱛᱟ ᱦᱤᱡᱩᱜᱼᱟ᱾ ᱠᱤᱱ ᱢᱮᱱᱟ, ᱪᱟᱹᱠᱨᱤ ᱫᱚ ᱵᱟᱞᱟᱝ ᱪᱟᱹᱠᱨᱤᱭᱟ, ᱡᱟᱦᱟᱸ ᱞᱮᱠᱟᱛᱮ ᱯᱩᱭᱥᱟᱹ ᱟᱭ ᱠᱟᱛᱷᱟ᱾ ᱪᱮᱫ ᱞᱮᱠᱟ ᱛᱟᱞᱟᱝ ᱟᱭᱟ, ᱚᱱᱠᱟ ᱠᱩᱠᱢᱩ ᱠᱤᱱ ᱧᱮᱞ ᱛᱟᱦᱮᱱ᱾ ᱟᱨ ᱡᱟᱦᱟᱸ ᱟᱹᱠᱤᱱ ᱠᱤᱱ ᱠᱩᱠᱢᱩᱭ ᱛᱟᱦᱮᱱ ᱪᱮ, ᱚᱱᱟ ᱫᱚ ᱢᱤᱫᱴᱟᱝ ᱢᱟᱱᱮ ᱯᱮᱯᱚᱨ ᱨᱮ ᱚᱞ ᱠᱟᱛᱮᱱ ᱚᱱᱟ ᱫᱩᱣᱟᱹᱨ ᱨᱮᱠᱤᱱ ᱞᱟᱴᱷᱟ ᱠᱟᱜ ᱛᱟᱦᱮᱱ᱾ ᱢᱟᱱᱮ ᱯᱷᱟᱥᱴ ᱪᱚᱭᱮᱥ, ᱵᱟᱭᱤᱠ ᱞᱟᱝ ᱠᱤᱨᱤᱧᱟ, ᱠᱟᱨ ᱞᱟᱝ ᱠᱤᱨᱤᱧᱟ, ᱚᱱᱠᱟ ᱱᱤᱱᱟᱹᱜ ᱢᱚᱥᱤᱦᱟ ᱛᱮ, ᱱᱤᱱᱟᱹᱜ ᱢᱚᱥᱤᱦᱟ ᱛᱮ ᱪᱮᱫ ᱞᱟᱝ ᱠᱟᱨᱵᱟᱨ ᱞᱮᱠᱷᱟᱱ ᱱᱚᱣᱟ ᱯᱩᱭᱥᱟᱹ ᱞᱟᱝ ᱟᱹᱜᱩᱭ ᱛᱮ ᱱᱚᱣᱟ ᱞᱟᱝ ᱠᱤᱨᱤᱧ ᱫᱟᱲᱮᱭᱟᱜᱼᱟ᱾ ᱚᱱᱠᱟᱛᱮ ᱜᱟᱹᱭ ᱠᱷᱚᱱ ᱞᱤᱧ ᱥᱴᱟᱨᱴ ᱠᱮᱜᱼᱟ᱾ 2004-5 ᱠᱚᱛᱮ᱾ 4-5 ᱠᱷᱚᱱᱟᱜ᱾ ᱤᱱ ᱜᱷᱟᱹᱲᱤᱡ ᱫᱚ ᱛᱤᱱᱟᱹᱝ ᱜᱟᱹᱭ ᱠᱚ ᱛᱟᱦᱮᱸ ᱠᱟᱱᱟ? ᱜᱟᱹᱭ ᱫᱚ ᱵᱟᱠᱚ ᱛᱟᱦᱮᱸ ᱠᱟᱱᱟ᱾ ᱮᱦᱚᱵ ᱜᱮ᱾ ᱱᱚᱣᱟ ᱢᱟᱲᱟᱝ ᱨᱮ ᱟᱨᱦᱚᱸ ᱟᱹᱰᱤ ᱜᱟᱱ ᱤᱭᱟᱹ ᱛᱟᱹᱞᱤᱧ ᱢᱮᱱᱟᱜᱼᱟ, ᱠᱟᱹᱦᱱᱤ ᱢᱮᱱᱟᱜᱼᱟ᱾ ᱟᱨᱟᱬ ᱞᱤᱧ ᱟᱹᱠᱷᱨᱤᱧ ᱠᱮᱜᱼᱟ᱾ ᱦᱳᱭ, ᱟᱨᱟᱬ ᱞᱤᱧ ᱟᱹᱠᱷᱨᱤᱧ ᱠᱮᱫ ᱠᱤᱱᱟ᱾ ᱟᱨᱟᱬ ᱟᱹᱠᱷᱨᱤᱧ ᱠᱟᱛᱮᱫ ᱫᱟᱨᱮ ᱞᱤᱧ ᱨᱚᱦᱚᱭ ᱠᱮᱜᱼᱟ᱾ ᱫᱟᱨᱮ ᱨᱚᱦᱚᱭ ᱠᱮᱜᱼᱟ ᱞᱤᱧ, ᱛᱟᱨᱯᱚᱨᱮ ᱫᱟᱨᱮ ᱦᱚᱸ ᱦᱟᱨᱟᱭᱮᱱᱟ᱾ ᱛᱟᱨᱯᱚᱨᱮ ᱜᱟᱹᱭ ᱢᱤᱫᱴᱟᱝ ᱞᱤᱧ ᱠᱤᱨᱤᱧ ᱠᱮᱫᱮᱭᱟ 4000 ᱛᱮ, ᱱᱚᱝᱠᱟ ᱫᱮᱥᱤ ᱜᱟᱹᱭ᱾ ᱛᱟᱨᱯᱚᱨ ᱚᱱᱟ ᱛᱚᱣᱟ ᱟᱹᱠᱷᱨᱤᱧ ᱟᱹᱠᱷᱨᱤᱧ ᱛᱮ ᱩᱱᱤ ᱠᱤᱪᱷᱤ ᱵᱚᱱᱫ ᱟᱹᱜᱩᱭᱮᱫᱼᱟᱭ, ᱮᱱᱠᱷᱟᱱ ᱞᱤᱧ ᱢᱮᱱᱟ ᱟᱨ ᱢᱤᱫᱴᱟᱝ ᱜᱟᱹᱭ ᱞᱟᱝ ᱦᱟᱛᱟᱣᱮᱭᱟ᱾ ᱤᱱᱟᱹ ᱯᱩᱭᱥᱟᱹ ᱛᱮᱜᱮ ᱟᱨ ᱢᱤᱫᱴᱟᱝ ᱜᱟᱹᱭ, ᱟᱨ ᱢᱤᱫᱴᱟᱝ ᱜᱟᱹᱭ, ᱚᱱᱠᱟ ᱞᱤᱧ ᱦᱟᱛᱟᱣ ᱤᱫᱤ ᱠᱮᱫ ᱠᱚᱣᱟ᱾ ᱢᱤᱫ ᱫᱤᱱ ᱨᱮ ᱛᱤᱱᱟᱹᱝ ᱦᱩᱭᱩᱜ ᱠᱟᱱᱟ ᱱᱤᱛᱚᱜ? ᱛᱤᱱᱟᱹᱜ ᱠᱚ ᱮᱢᱮᱫᱼᱟ ᱛᱚᱣᱟ? ᱱᱤᱛᱚᱜ ᱫᱚᱠᱚ ᱮᱢᱮᱫᱼᱟ ᱮᱭ 60 ᱞᱤᱴᱟᱨ ᱜᱟᱱ᱾ ᱟᱪᱪᱷᱟ, ᱱᱤᱛᱚᱜ ᱞᱚᱠᱰᱟᱣᱩᱱ ᱢᱟᱲᱟᱝ ᱨᱮ ᱪᱮᱫ ᱞᱮᱠᱟ ᱤᱱᱠᱟᱢ ᱦᱩᱭᱩᱜ ᱠᱟᱱ ᱛᱟᱦᱮᱸᱫ ᱟᱨ ᱱᱤᱛᱚᱜ ᱪᱮᱫ ᱞᱮᱠᱟ ᱢᱟᱥᱚ ᱠᱚ ᱵᱤᱱ ᱞᱟᱹᱭᱟ? ᱞᱚᱠᱰᱟᱣᱩᱱ ᱢᱟᱲᱟᱝ ᱨᱮᱫᱚ ᱢᱟᱥᱚ ᱠᱚ 60-70 ᱦᱟᱡᱟᱨ ᱦᱩᱭᱩᱜ ᱠᱟᱱ ᱛᱟᱦᱮᱸᱫ᱾ ᱟᱨ ᱱᱤᱛᱚᱜ ᱫᱚ ᱞᱚᱠᱰᱟᱣᱩᱱ ᱯᱚᱨᱮ ᱫᱚ ᱚᱱᱟ ᱨᱮ 50% ᱠᱚᱢ ᱮᱱᱟ᱾ ᱱᱤᱛᱚᱜ ᱫᱚ 30-40 ᱦᱟᱡᱟᱨ ᱦᱩᱭᱩᱜ ᱠᱟᱱᱟ ᱢᱟᱥᱚ ᱠᱚ ᱤᱱᱠᱟᱢ᱾ ᱱᱚᱣᱟ ᱯᱷᱟᱭᱱᱮᱱᱥᱤᱭᱟᱞ ᱠᱚᱱᱰᱤᱥᱚᱱ ᱦᱚᱸ ᱠᱤᱪᱷᱩ ᱟᱹᱰᱤ ᱛᱮᱫ ᱜᱮᱞᱮ ᱰᱮᱵᱷᱞᱚᱯ ᱟᱠᱟᱫᱼᱟ᱾ ᱦᱚᱸ᱾ ᱟᱨ ᱱᱚᱣᱟ ᱠᱟᱛᱮᱫ ᱚᱲᱟᱜ ᱫᱩᱣᱟᱹᱨ ᱠᱚᱦᱚᱸ ᱞᱮ ᱵᱮᱱᱟᱣ ᱨᱩᱣᱟᱹᱲ ᱠᱮᱜᱼᱟ, ᱱᱚᱛᱮ ᱠᱚ ᱰᱟᱹᱨᱤ ᱞᱟᱹᱜᱤᱫ ᱠᱚ, ᱟᱨ ᱜᱟᱹᱰᱤ ᱢᱚᱴᱚᱨ ᱠᱚᱦᱚᱸ ᱞᱮ ᱠᱤᱨᱤᱧ ᱠᱮᱜᱼᱟ, ᱟᱨ ᱪᱚᱲᱟᱣ ᱠᱚᱦᱚᱸ ᱛᱚ ᱵᱮᱥ ᱞᱮ ᱪᱚᱲᱟᱜ ᱠᱟᱱᱟ᱾ ᱥᱩᱞᱳᱪᱚᱱᱟ ᱛᱤᱠᱤᱱ ᱫᱚ ᱥᱮᱛᱟᱜ ᱠᱷᱚᱱ ᱵᱮᱨᱮᱫ ᱠᱟᱛᱮ ᱱᱩᱠᱩ ᱜᱟᱹᱭ ᱡᱚᱛᱚᱱ ᱨᱮᱜᱮ ᱠᱤᱱ ᱛᱟᱦᱮᱱᱟ᱾ ᱛᱚᱣᱟ ᱵᱮᱯᱟᱨ ᱟᱨ ᱵᱟᱝ ᱜᱟᱹᱭ ᱟᱹᱥᱩᱞ ᱠᱟᱛᱮ ᱛᱚᱣᱟ ᱵᱮᱯᱟᱨ ᱫᱚ ᱟᱹᱰᱤ ᱞᱟᱵᱷᱟᱱ ᱠᱟᱹᱢᱤ ᱜᱮ ᱠᱟᱱᱟ᱾ ᱪᱮᱫᱟᱜ ᱪᱤ ᱜᱟᱹᱭ ᱠᱚ ᱵᱟᱹᱰ ᱞᱮᱱᱠᱷᱟᱱ ᱛᱚᱣᱟ ᱟᱹᱠᱷᱨᱤᱧ ᱥᱟᱶᱛᱮ ᱜᱩᱨᱤᱡ ᱠᱷᱚᱛ ᱢᱟ ᱟᱹᱥᱩᱞ ᱦᱤᱞᱳᱜ ᱠᱷᱚᱱ ᱜᱮᱢ ᱧᱟᱢᱟ ᱟᱨ ᱪᱟᱥᱵᱟᱥ ᱫᱤᱱ ᱥᱮᱴᱮᱨ ᱞᱮᱱᱠᱷᱟᱱ ᱜᱩᱨᱤᱡ ᱠᱷᱚᱛ ᱦᱚᱸᱢ ᱟᱹᱠᱷᱨᱤᱧᱟ᱾ ᱱᱤᱛᱚᱜ ᱢᱟ ᱪᱟᱹᱠᱨᱤ ᱵᱟᱭ ᱧᱟᱢᱚᱜ ᱠᱟᱱ᱾ ᱩᱱᱠᱩ ᱠᱚ ᱱᱤᱭᱟᱹ ᱥᱚᱱᱫᱮᱥ ᱞᱤᱧ ᱮᱢᱟ ᱠᱚᱣᱟ ᱡᱮ ᱟᱹᱛᱩ ᱫᱤᱥᱚᱢ ᱨᱮ ᱛᱟᱦᱮᱸ ᱠᱟᱛᱮᱫ ᱦᱚᱸ ᱡᱟᱦᱟᱱᱟᱜ ᱢᱤᱫᱴᱟᱝ ᱠᱟᱨᱵᱟᱨ ᱠᱚᱨᱟᱣ ᱠᱟᱛᱮᱫ ᱦᱚᱸ ᱯᱩᱭᱥᱟᱹ ᱟᱨᱡᱟᱣ ᱫᱟᱲᱮᱭᱟᱜᱼᱟ ᱠᱚ᱾ ᱡᱟᱦᱟᱸ ᱞᱮᱠᱟ ᱟᱹᱞᱤᱧ ᱜᱟᱹᱭ ᱫᱚᱦᱚ ᱠᱟᱛᱮᱫ, ᱢᱟᱱᱮ ᱪᱟᱹᱠᱨᱤ ᱦᱚᱸ ᱵᱟᱹᱞᱤᱧ ᱪᱤᱱᱛᱟᱹ ᱧᱟᱢ ᱞᱮᱜᱼᱟ, ᱪᱮ ᱵᱟᱦᱨᱮ ᱡᱟᱦᱟᱸ ᱱᱩᱠᱩ ᱱᱮᱛᱟᱨ ᱠᱚᱲᱟ ᱜᱤᱫᱽᱨᱟᱹ ᱠᱚ ᱵᱟᱝᱜᱟᱞᱳᱨ ᱠᱚᱠᱚ ᱪᱟᱞᱟᱜ ᱠᱟᱱᱟ, ᱚᱱᱠᱟ ᱦᱚᱸ ᱵᱟᱹᱞᱤᱧ ᱩᱭᱦᱟᱹᱨ ᱧᱟᱢ ᱞᱮᱜᱼᱟ᱾ ᱚᱱᱟ ᱠᱷᱟᱹᱛᱤᱨ ᱩᱱᱠᱩ ᱞᱤᱧ ᱢᱮᱛᱟ ᱠᱚᱣᱟ, ᱱᱚᱝᱠᱟ ᱜᱮ ᱜᱟᱹᱭ ᱠᱚ ᱫᱚᱦᱚ ᱠᱟᱛᱮᱫ ᱦᱚᱸᱠᱚ ᱯᱩᱭᱥᱟᱹ ᱠᱚ ᱟᱨᱡᱟᱣ ᱫᱟᱲᱮᱭᱟᱜᱼᱟ᱾ ᱥᱮᱛᱟᱜ ᱮᱱᱠᱷᱟᱱ ᱜᱩᱨᱤᱡ ᱜᱟᱹᱨᱤ ᱵᱟᱲᱟ ᱜᱚᱫ ᱠᱟᱛᱮᱫ, ᱩᱢ ᱥᱟᱯᱷᱟ ᱵᱟᱲᱟ ᱠᱟᱛᱮᱫ, ᱡᱚᱢ ᱠᱚ ᱮᱢ ᱵᱟᱲᱟ ᱠᱟᱛᱮᱫ ᱠᱟᱹᱢᱤ ᱪᱟᱵᱟᱜᱼᱟ᱾ ᱚᱱᱮ ᱢᱟᱱᱮ ᱚᱱᱟ ᱟᱹᱲᱤᱥ ᱫᱚ ᱵᱟᱭ ᱵᱩᱡᱷᱟᱹᱜᱼᱟ, ᱱᱚᱣᱟ ᱫᱚ ᱨᱟᱹᱥᱠᱟᱹ ᱵᱩᱡᱷᱟᱹᱜᱼᱟ᱾ ᱟᱨᱦᱚᱸ ᱯᱩᱭᱥᱟᱹ ᱦᱤᱡᱩᱜᱼᱟ ᱱᱩᱠᱩ ᱠᱚ ᱵᱮᱥ ᱠᱚ ᱛᱟᱦᱮᱱ ᱠᱷᱟᱱ᱾ ᱱᱚᱝᱠᱟ ᱰᱳᱨ ᱴᱩ ᱰᱳᱨ ᱢᱟ ᱟᱹᱰᱤ ᱢᱩᱥᱠᱤᱞ ᱜᱮ, ᱟᱹᱰᱤ ᱫᱩᱣᱟᱹᱨ ᱦᱟᱹᱱᱤ ᱱᱟᱹᱭ ᱫᱩᱣᱟᱹᱨ ᱪᱟᱞᱟᱜ ᱦᱩᱭᱩᱜᱼᱟ᱾ ᱚᱱᱟ ᱠᱷᱟᱹᱛᱤᱨ ᱤᱭᱟᱹ ᱜᱮ ᱦᱳᱴᱮᱞ, ᱦᱳᱴᱮᱞ ᱠᱷᱟᱱ ᱫᱚ ᱰᱟᱭᱨᱮᱠᱴ ᱚᱸᱰᱮ ᱤᱫᱤ ᱠᱟᱛᱮᱫ ᱵᱟᱨᱭᱟ ᱯᱮᱭᱟ ᱪᱷᱮᱱᱟ ᱦᱳᱴᱮᱞ, ᱛᱚᱣᱟ ᱦᱳᱴᱮᱞ᱾ ᱟᱹᱲᱤᱥ ᱫᱚ ᱵᱟᱭ ᱵᱩᱡᱷᱟᱹᱜ ᱠᱟᱱᱟ, ᱟᱨ ᱟᱹᱲᱤᱥ ᱠᱟᱹᱢᱤ ᱜᱮ ᱵᱟᱝ ᱠᱟᱱᱟ ᱟᱵᱚᱣᱟᱜ ᱢᱟ᱾ ᱱᱚᱣᱟ ᱥᱮᱛᱟᱜ ᱵᱮᱨᱮᱫ ᱵᱟᱲᱟ ᱠᱟᱛᱮᱢ ᱥᱟᱦᱟᱭᱟ ᱟᱨᱮᱢ ᱥᱟᱯᱷᱟ ᱥᱩᱛᱩᱨ ᱠᱚᱣᱟ, ᱫᱟᱱᱟ ᱠᱚᱢ ᱡᱚᱢ ᱦᱚᱪᱚ ᱠᱚᱣᱟ᱾ ᱟᱨ ᱟᱹᱲᱤᱥ ᱢᱟ ᱵᱟᱝᱟ, ᱯᱩᱭᱥᱟᱹᱢ ᱫᱚᱨᱠᱟᱨᱚᱜ ᱠᱷᱟᱱ ᱱᱚᱣᱟ ᱡᱚᱛᱚᱣᱟᱜ ᱜᱮ ᱨᱟᱹᱥᱠᱟᱹ ᱜᱮᱢ ᱠᱟᱹᱢᱤᱭᱟ᱾ ᱟᱪᱪᱷᱟ, ᱛᱚᱣᱟ ᱥᱟᱶ ᱥᱟᱶᱛᱮ ᱜᱩᱨᱤᱡ ᱦᱚᱸᱯᱮ ᱟᱹᱠᱷᱨᱤᱧᱟ? ᱦᱚᱸ, ᱜᱩᱨᱤᱡ ᱦᱚᱸᱞᱮ ᱜᱩᱨᱤᱡ ᱫᱚ ᱪᱮᱫ ᱞᱮᱠᱟ ᱯᱮ ᱟᱹᱠᱷᱨᱤᱧᱟ? ᱟᱹᱠᱷᱨᱤᱧᱮᱜᱼᱟ ᱞᱮ 1200, 1500 ᱛᱟᱦᱮᱸᱫ᱾ ᱢᱤᱫ ᱴᱨᱟᱠᱴᱚᱨ? ᱢᱤᱫ ᱴᱨᱟᱠᱴᱚᱨ, ᱦᱚᱸ᱾ ᱢᱟᱲᱟᱝ ᱫᱚ 1200 ᱠᱟᱛᱮ ᱟᱨ ᱱᱮᱥ ᱪᱟᱞᱟᱣᱮᱱ ᱥᱮᱨᱢᱟ ᱠᱷᱚᱱ ᱫᱚ 1500᱾ ᱜᱩᱨᱤᱡ ᱯᱮ ᱟᱹᱠᱷᱨᱤᱧᱟ ᱥᱮ ᱠᱷᱚᱛ ᱯᱮ ᱟᱹᱠᱷᱨᱤᱧᱟ? ᱜᱩᱨᱤᱡ᱾ ᱜᱩᱨᱤᱡ ᱯᱮ ᱟᱹᱠᱷᱨᱤᱧᱟ? ᱜᱩᱨᱤᱡ᱾ ᱟᱨ ᱢᱮᱰᱤᱥᱤᱱ ᱠᱚ ᱪᱮᱫ ᱞᱮᱠᱟ ᱯᱮ ᱮᱢᱟᱣ ᱠᱟᱱᱟ ᱪᱟᱸᱫᱚ ᱨᱮ? ᱪᱟᱸᱫᱚ ᱨᱮᱢᱟ ᱵᱟᱝᱟ, ᱨᱩᱣᱟᱹᱜ ᱡᱚᱦᱚᱜ ᱜᱮ᱾ ᱟᱨ ᱠᱟᱞᱥᱤᱭᱟᱢ ᱠᱚ ᱫᱚ ᱯᱮ ᱵᱚᱸᱜᱟ ᱯᱚᱨᱮ᱾ ᱢᱤᱫᱴᱤᱡ ᱜᱟᱱ ᱛᱤᱱᱟᱹᱜ ᱯᱟᱲᱟᱣ ᱜᱚᱫᱚᱜ ᱠᱟᱱᱟ? ᱢᱤᱫᱴᱟᱜ 1200, 1500᱾ ᱢᱤᱫᱴᱤᱡ ᱜᱟᱹᱭ ᱰᱟᱹᱝᱨᱤ ᱛᱤᱱᱟᱹᱜ ᱡᱚᱢᱮᱫᱼᱟ ᱫᱟᱱᱟ? ᱡᱚᱢᱮᱫᱼᱟᱭ 200 ᱴᱟᱠᱟ ᱠᱟᱛᱮ᱾ 200 ᱴᱟᱠᱟ ᱠᱟᱛᱮ᱾ ᱛᱤᱱᱟᱹᱜ ᱤᱱᱠᱟᱢᱚᱜ ᱠᱟᱱᱟ? ᱤᱱᱠᱟᱢ ᱫᱚ ᱱᱤᱡᱮ ᱦᱟᱛ ᱨᱮ ᱞᱟᱹᱜᱤᱫ ᱫᱚ 500 ᱜᱟᱱ ᱜᱮ ᱥᱟᱨᱮᱡᱚᱜ ᱠᱟᱱᱟ ᱱᱤᱛᱚᱜ ᱫᱚ᱾ ᱰᱮᱞᱤ᱾ ᱰᱮᱞᱤ ᱱᱟᱦᱟᱜ ᱥᱟᱨᱮᱡᱚᱜ ᱠᱟᱱᱟ᱾ ᱱᱤᱱᱟᱹᱜ ᱴᱤ ᱜᱟᱹᱭ ᱨᱮ ᱱᱟᱦᱟᱜ? ᱱᱤᱱᱟᱹᱜ ᱴᱤ ᱜᱟᱹᱭ ᱨᱮ᱾ ᱟᱨ ᱢᱟᱲᱟᱝ ᱫᱚ ᱥᱟᱸᱜᱮ ᱜᱮᱠᱚ ᱛᱟᱦᱮᱸ ᱠᱟᱱ ᱛᱚ, ᱱᱚᱣᱟ ᱨᱮᱠᱚ ᱯᱮᱨᱮᱡ ᱠᱚ ᱛᱟᱦᱮᱸ ᱠᱟᱱᱟ, ᱦᱟᱸᱰᱮ ᱯᱮᱨᱮᱡ ᱠᱚ ᱛᱟᱦᱮᱸ ᱠᱟᱱᱟ᱾ ᱚᱱᱟ ᱵᱮᱲᱟ ᱨᱮᱭᱟᱜ ᱤᱱᱠᱟᱢ ᱟᱨ ᱱᱤᱛᱚᱜᱟᱜ ᱫᱚ ᱠᱟᱹᱴᱤᱡ ᱞᱚᱠᱰᱟᱣᱩᱱ ᱛᱮ ᱱᱟᱛᱮ ᱦᱚᱸ ᱰᱟᱣᱩᱱᱚᱜᱼᱟ ᱪᱮ᱾ ᱱᱚᱜᱼᱚᱭ ᱯᱮ ᱧᱮᱞ ᱠᱮᱫ ᱛᱟᱵᱚᱱᱟ ᱥᱟᱱᱟᱢ ᱠᱚ ᱜᱟᱹᱭ ᱟᱹᱥᱩᱞ ᱨᱮᱱᱟᱝ ᱯᱷᱟᱭᱫᱟ᱾ ᱚᱱᱟᱛᱮ ᱥᱟᱱᱟᱢ ᱠᱚᱴᱷᱮᱱ ᱪᱤᱨᱜᱟᱹᱞ ᱵᱟᱨᱛᱮ ᱠᱤᱱ ᱪᱟᱞ ᱟᱠᱟᱫᱟ ᱪᱤᱨ᱾ ᱡᱟᱦᱟᱱᱟᱜ ᱠᱟᱹᱢᱤ ᱜᱮ ᱢᱚᱱᱮ ᱢᱩᱠᱨᱩᱲ ᱠᱟᱛᱮᱢ ᱠᱟᱹᱢᱤ ᱞᱮᱠᱷᱟᱱ ᱢᱤᱫ ᱫᱤᱱ ᱵᱟᱝ ᱢᱤᱫ ᱫᱤᱱ ᱫᱤᱱᱮᱢ ᱥᱟᱹᱯᱨᱩᱱᱚᱜ ᱜᱮᱭᱟ᱾